ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱟᱸᱥ ᱨᱮᱸᱜᱮᱡ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱦᱟᱯᱮ ᱥᱮ ᱡᱷᱟᱵᱩ, ᱤᱧ ᱫᱚ ᱱᱤᱛᱚᱜ ᱟᱧᱪᱟᱨ ᱠᱚᱨᱮ ᱟᱞᱚᱢ ᱚᱨ ᱵᱟᱲᱟᱧᱟ᱾ ᱱᱤᱛᱚᱜ ᱤᱧ ᱞᱮᱠᱟᱧ ᱵᱩᱡᱷᱟᱹᱣ ᱡᱚᱝ ᱠᱟᱱᱟ᱾ ᱡᱷᱟᱵᱩᱭ ᱢᱮᱱ ᱠᱮᱫᱟ, ᱦᱟᱯᱮ ᱥᱮ ᱡᱷᱟᱵᱤ, ᱛᱤᱸᱜᱩ ᱞᱮᱱ ᱢᱮ, ᱮᱠᱟᱞ ᱟᱞᱚᱢ ᱜᱳᱞᱟ᱾ ᱢᱟᱥᱮ ᱟᱛᱮᱱ ᱢᱮ, ᱱᱚᱣᱟ ᱮᱛᱚᱢ ᱯᱟᱦᱴᱟ ᱥᱮᱫ ᱢᱮᱨᱚᱢ ᱦᱚᱯᱚᱱ ᱨᱟᱜ ᱞᱮᱠᱟᱧ ᱟᱸᱡᱚᱢ ᱠᱮᱫ ᱫᱚ᱾ ᱦᱟᱯᱮ ᱥᱮ ᱱᱚᱣᱟ ᱪᱟᱴᱟᱱᱤ ᱫᱷᱤᱨᱤ ᱛᱤᱸᱜᱩ ᱠᱟᱛᱮ ᱞᱟᱝ ᱟᱛᱮᱱ ᱞᱮᱜᱮ᱾ ᱡᱷᱟᱵᱤ ᱢᱮᱱ ᱠᱮᱫᱟᱭ, ᱵᱟᱝ ᱵᱟᱝ, ᱤᱧ ᱫᱚ ᱪᱮᱫ ᱠᱟᱛᱷᱟ ᱦᱚᱸ ᱱᱤᱛᱚᱜ ᱫᱚ ᱵᱟᱹᱧ ᱟᱸᱡᱚᱢ ᱛᱟᱢᱟ᱾ ᱪᱚᱞᱚ ᱞᱟᱝ ᱵᱤᱨ ᱠᱷᱚᱱ ᱞᱚᱜᱚᱱ ᱵᱟᱦᱨᱮ ᱛᱮ᱾ ᱱᱚᱣᱟ ᱱᱤᱡᱷᱩᱢ ᱱᱤᱪᱚᱞ ᱚᱠᱛᱚ ᱵᱤᱨ ᱨᱮᱫᱚ ᱟᱫᱚ ᱵᱟᱞᱟᱝ ᱛᱟᱦᱮᱱᱟ᱾ ᱞᱟᱹᱭ ᱞᱟᱹᱭ ᱛᱮ ᱡᱷᱟᱵᱤᱭᱟᱜ ᱵᱟᱨᱭᱟ ᱢᱮᱫ ᱠᱷᱚᱱ ᱢᱮᱫ ᱫᱟᱜ ᱞᱤᱸᱜᱤ ᱟᱬᱜᱚᱭᱮᱱ ᱛᱟᱭᱟ᱾ ᱥᱟᱶᱛᱮ ᱥᱩᱞᱩᱡ ᱠᱟᱛᱮ ᱤᱨᱪᱤ ᱛᱩᱞᱩᱡ ᱮ ᱢᱮᱱ ᱠᱮᱫᱟ, ᱱᱚᱝᱠᱟᱱ ᱚᱠᱛᱚ ᱨᱮ ᱱᱚᱝᱠᱟᱱ ᱠᱟᱛᱷᱟ? ᱱᱤᱦᱟᱹᱛ ᱠᱤᱥᱟᱹᱲᱟᱜ ᱠᱟᱛᱷᱟ ᱵᱚᱛᱚᱨ ᱛᱮ ᱟᱢ ᱥᱟᱞᱟᱜ ᱵᱤᱨ ᱛᱮ ᱱᱤᱛᱚᱜ ᱚᱠᱛᱚ ᱢᱮᱨᱚᱢ ᱯᱟᱸᱡᱟᱧ ᱦᱮᱡ ᱟᱠᱟᱱᱟ, ᱵᱟᱝᱠᱷᱟᱱ ᱦᱩᱱᱟᱹᱝ᱾ ᱫᱤᱱ ᱫᱚ ᱛᱟᱦᱮᱸ ᱠᱟᱱᱟ ᱥᱟᱱ ᱵᱷᱟᱫᱚᱨ ᱵᱚᱸᱜᱟ᱾ ᱫᱟᱜ ᱛᱮ ᱵᱟᱹᱫᱽ ᱵᱟᱹᱭᱦᱟᱹᱲ ᱪᱮᱦᱮᱞ ᱪᱮᱯᱮᱞ, ᱜᱟᱰᱟ ᱢᱩᱰᱩ ᱥᱮᱠᱮ ᱥᱮᱠᱮ, ᱜᱷᱩᱴᱩ ᱵᱟᱹᱫᱽ ᱥᱟᱶᱛᱮ ᱵᱟᱹᱭᱦᱟᱹᱲ ᱠᱚᱨᱮᱱᱟᱜ ᱦᱳᱲᱳ ᱜᱟᱹᱪᱷᱤ ᱦᱤᱸᱥᱤᱫ ᱦᱚᱭᱛᱮ ᱞᱟᱸᱫᱟ ᱞᱮᱠᱟ ᱫᱚᱞᱮᱜ ᱠᱟᱱᱟ᱾ ᱡᱚᱜᱮ ᱮᱸᱜᱟᱛ ᱢᱩᱠᱛᱤ ᱵᱩᱰᱷᱤ ᱥᱮᱛᱟᱜ ᱨᱮ ᱮᱴᱟᱜ ᱮᱴᱟᱜ ᱫᱤᱱ ᱞᱮᱠᱟ ᱡᱷᱚᱛᱚ ᱠᱷᱚᱱ ᱢᱟᱲᱟᱝ ᱛᱮ ᱢᱮᱨᱚᱢ ᱵᱷᱤᱰᱤ ᱟᱲᱟᱜ ᱚᱰᱚᱠ ᱠᱚᱣᱟᱭ ᱢᱟᱛᱠᱚᱢ ᱰᱟᱹᱦᱤ ᱨᱮ᱾ ᱚᱱᱟ ᱛᱟᱭᱚᱢ ᱟᱛᱳ ᱨᱮᱱ ᱜᱩᱛᱤ ᱠᱟᱹᱲᱢᱤ ᱮᱴᱟᱜ ᱮᱴᱟᱜ ᱜᱤᱫᱽᱨᱟᱹ ᱡᱷᱚᱛᱚ ᱠᱚ ᱟᱲᱟᱜ ᱚᱰᱚᱠ ᱠᱚᱣᱟ᱾ ᱜᱩᱯᱤ ᱠᱚ ᱢᱩᱫᱽᱨᱮ ᱡᱷᱟᱵᱩ ᱟᱨ ᱡᱷᱟᱵᱤ ᱜᱮ ᱩᱢᱮᱨ ᱛᱮᱫᱚ ᱠᱤᱱ ᱞᱟᱹᱴᱷᱩᱣᱟ᱾ ᱚᱱᱟᱛᱮ ᱠᱚᱲᱟ ᱠᱩᱲᱤ ᱯᱟᱦᱴᱟ ᱨᱮ ᱟᱹᱠᱤᱱ ᱜᱮ ᱞᱟᱹᱴᱷᱩ᱾ ᱡᱟᱣ ᱞᱮᱠᱟ ᱜᱮ ᱢᱩᱠᱛᱤ ᱵᱩᱰᱷᱤ ᱠᱚᱲᱟ ᱠᱩᱲᱤ ᱠᱚ ᱞᱟᱹᱭ ᱦᱚᱴᱚ ᱠᱟᱛᱮ ᱵᱟᱹᱭᱥᱟᱹᱢ ᱫᱟᱜ ᱢᱟᱹᱰᱤ ᱡᱚᱢᱮ ᱪᱟᱞᱟᱣ ᱮᱱᱟ᱾ ᱟᱨᱦᱚᱸᱭ ᱨᱩᱣᱟᱹᱲ ᱦᱮᱡ ᱮᱱᱟ᱾ ᱨᱩᱣᱟᱹᱲ ᱠᱟᱛᱮ ᱠᱩᱞᱤ ᱠᱮᱫ ᱠᱚᱣᱟ, ᱪᱮᱞᱮ ᱢᱟᱹᱭ ᱠᱚ ᱵᱟᱹᱵᱩ ᱠᱚ, ᱛᱮᱦᱮᱧ ᱫᱚ ᱚᱠᱟ ᱥᱮᱫ ᱟᱹᱛᱤᱧ ᱵᱚᱱ ᱤᱫᱤ ᱠᱚᱣᱟ? ᱛᱮᱦᱮᱧ ᱜᱟᱯᱟ ᱢᱟ ᱵᱟᱹᱫᱽ ᱵᱟᱹᱭᱦᱟᱹᱲ ᱰᱟᱹᱦᱤ ᱜᱚᱴᱟ ᱜᱚᱴᱟ ᱯᱟᱠᱟᱲ ᱠᱚ ᱨᱚᱦᱚᱭ ᱮᱥᱮᱫ ᱮᱥᱮᱫ ᱠᱮᱫ᱾ ᱵᱤᱨ ᱵᱩᱨᱩ ᱵᱮᱜᱚᱨ ᱢᱮᱨᱚᱢ ᱵᱷᱤᱰᱤ ᱟᱹᱛᱤᱧ ᱡᱟᱭᱜᱟ ᱫᱚ ᱮᱠᱟᱞ ᱵᱟᱹᱱᱩᱜ ᱞᱮᱠᱟ ᱜᱮ᱾ ᱵᱩᱰᱷᱤᱭᱟᱜ ᱠᱟᱛᱷᱟ ᱟᱸᱡᱚᱢ ᱠᱟᱛᱮ ᱚᱠᱚᱭ ᱫᱚᱠᱚ ᱢᱮᱱ ᱠᱮᱫᱟ ᱵᱩᱨᱩ ᱥᱮᱫ, ᱚᱠᱚᱭ ᱠᱚᱫᱚ ᱥᱩᱭᱟᱹᱞᱤ ᱞᱩᱢᱟᱹᱝ ᱞᱚᱵᱽ ᱛᱮ ᱵᱩᱨᱩ ᱥᱮᱫ, ᱠᱩᱲᱤ ᱜᱤᱫᱽᱨᱟᱹ ᱠᱚᱫᱚ ᱳᱫ ᱯᱩᱴᱠᱟᱹ ᱞᱚᱵᱽ ᱛᱮ ᱞᱚᱫᱚᱢ ᱵᱤᱨ ᱥᱮᱫ᱾ ᱵᱮᱪᱟᱨ ᱡᱷᱟᱵᱤ ᱫᱚ ᱠᱟᱹᱲᱢᱤ ᱠᱩᱲᱤ, ᱳᱫ ᱯᱩᱴᱠᱟᱹ ᱥᱟᱭᱟᱹᱞᱤ ᱞᱩᱢᱟᱹᱝ ᱨᱮᱭᱟᱜ ᱫᱷᱟᱨ ᱵᱟᱭ ᱫᱷᱟᱨᱟᱣᱟ᱾ ᱢᱮᱨᱚᱢ ᱵᱷᱤᱰᱤ ᱠᱚ ᱥᱟᱸᱜᱮ ᱜᱮᱛᱟᱭ ᱠᱷᱟᱹᱛᱤᱨ ᱠᱤᱥᱟᱹᱲᱟᱜ ᱠᱟᱛᱷᱟ ᱵᱚᱛᱚᱨ ᱛᱮ ᱩᱱᱤ ᱫᱚ ᱩᱱᱠᱩ ᱵᱷᱮᱫ ᱨᱮᱜᱮ ᱛᱟᱦᱮᱱᱟ᱾ ᱡᱷᱚᱛᱚ ᱦᱚᱲᱟᱜ ᱠᱟᱛᱷᱟ ᱟᱸᱡᱚᱢ ᱢᱩᱪᱟᱹᱫ ᱛᱟᱭᱚᱢ ᱡᱷᱟᱵᱩᱭ ᱢᱮᱱ ᱠᱮᱫᱟ, ᱵᱟᱝᱟ ᱵᱩᱰᱷᱤ, ᱛᱮᱦᱮᱧ ᱫᱚ ᱜᱷᱟᱹᱲᱤ ᱜᱷᱟᱹᱲᱤ ᱫᱟᱜ ᱦᱤᱡᱩᱜ ᱠᱟᱱᱟ᱾ ᱛᱮᱦᱮᱧ ᱫᱚ ᱚᱱᱟ ᱵᱚᱸᱜᱟ ᱰᱩᱝᱨᱤ ᱵᱚᱱ ᱨᱟᱠᱟᱵ ᱠᱚᱣᱟ᱾ ᱵᱚᱸᱜᱟ ᱰᱩᱝᱨᱤ ᱪᱮᱛᱟᱱ ᱛᱮ ᱤᱫᱤ ᱠᱟᱛᱮ ᱫᱚᱱ ᱦᱟᱥᱟ ᱨᱮᱵᱚᱱ ᱚᱰᱚᱠ ᱠᱚᱣᱟ ᱟᱨ ᱨᱩᱣᱟᱹᱲ ᱨᱮᱫᱚ ᱵᱚᱸᱜᱟ ᱰᱩᱝᱨᱤ ᱟᱨ ᱞᱮᱠᱲᱟ ᱠᱟᱴᱟ ᱰᱩᱝᱨᱤ ᱚᱱᱟ ᱜᱷᱳᱞ ᱛᱮᱵᱚᱱ ᱨᱩᱣᱟᱹᱲ ᱠᱚᱣᱟ᱾ ᱪᱮᱫᱟᱜ ᱥᱮ ᱰᱩᱝᱨᱤ ᱪᱮᱛᱟᱱ ᱨᱮ ᱱᱟᱱᱟ ᱦᱩᱱᱟᱹᱨ ᱡᱟᱹᱱᱩᱢ ᱯᱟᱞᱟ, ᱠᱟᱨᱠᱟᱴ, ᱵᱚᱭ ᱵᱤᱸᱫᱤ, ᱜᱚᱴᱮ, ᱪᱟᱨᱮᱡ, ᱢᱮᱨᱚᱢ, ᱢᱮᱫ ᱢᱩᱨᱜᱟᱹ ᱮᱢᱟᱱ᱾ ᱛᱟᱭᱚᱢ ᱫᱚ ᱡᱷᱟᱵᱩᱣᱟᱜ ᱠᱟᱛᱷᱟ ᱜᱮ ᱡᱷᱚᱛᱚ ᱠᱚ ᱦᱮᱸ ᱥᱟᱹᱨᱤ ᱟᱫᱟ ᱟᱨ ᱵᱩᱨᱩ ᱥᱮᱫ ᱠᱚ ᱰᱟᱨᱦᱟᱣ ᱠᱮᱫ ᱠᱚᱣᱟ᱾ ᱡᱟᱦᱟᱱ ᱠᱟᱹᱢᱤ ᱨᱮᱜᱮ ᱢᱤᱫ ᱦᱚᱲᱟᱜ ᱠᱟᱛᱷᱟ ᱵᱟᱝ ᱥᱮᱱ ᱞᱮᱱᱠᱷᱟᱱ ᱚᱱᱟ ᱠᱟᱹᱢᱤ ᱫᱚ ᱴᱷᱤᱠ ᱥᱟᱺᱦᱤᱡ ᱵᱟᱝ ᱥᱩᱥᱟᱹᱨᱚᱜᱼᱟ᱾ ᱚᱱᱟᱛᱮ ᱜᱩᱯᱤ ᱴᱟᱺᱰᱤ ᱨᱮ ᱥᱟᱱᱟᱢ ᱜᱮ ᱢᱩᱠᱛᱤ ᱵᱩᱰᱷᱤᱭᱟᱜ ᱠᱟᱛᱷᱟ ᱠᱚ ᱢᱟᱱᱟᱣ ᱵᱟᱛᱟᱣᱟ᱾ ᱡᱟᱣ ᱞᱮᱠᱟ ᱜᱮ ᱵᱩᱰᱷᱤ ᱵᱤᱱᱛᱤ ᱟᱠᱚᱣᱟ, ᱵᱟᱨ ᱦᱚᱲ ᱠᱟᱛᱮ ᱞᱟᱦᱟ ᱛᱟᱭᱱᱚᱢ ᱮᱛᱚᱢ ᱠᱚᱸᱭᱮ ᱨᱮ ᱛᱟᱦᱮᱱ᱾ ᱢᱟᱲᱟᱝ ᱨᱮᱱ ᱫᱚᱠᱤᱱ ᱴᱮᱠᱟᱣ ᱠᱚᱣᱟ, ᱛᱟᱭᱚᱢ ᱨᱮᱱ ᱫᱚᱠᱤᱱ ᱞᱟᱜᱟ ᱠᱚᱣᱟ ᱟᱨ ᱮᱛᱚᱢ ᱠᱚᱸᱭᱮ ᱨᱮᱱ ᱫᱚ ᱦᱤᱨᱤᱡ ᱯᱟᱹᱥᱤᱨ ᱠᱚ ᱥᱟᱢᱴᱟᱣ ᱠᱚᱣᱟ᱾ ᱵᱩᱰᱷᱤᱭᱟᱜ ᱠᱟᱛᱷᱟ ᱞᱮᱠᱟᱛᱮ ᱢᱤᱫᱴᱟᱝ ᱦᱚᱸ ᱢᱮᱨᱚᱢ ᱵᱷᱤᱰᱤ ᱦᱤᱨᱤᱡ ᱯᱟᱹᱥᱤᱨ ᱨᱮᱱᱟᱜ ᱩᱯᱟᱹᱭ ᱵᱟᱹᱱᱩᱜᱼᱟ᱾ ᱚᱱᱠᱟ ᱠᱟᱛᱮ ᱵᱤᱨ ᱠᱚ ᱟᱫᱮᱨ ᱠᱮᱫ ᱠᱚᱣᱟ᱾ ᱫᱤᱱ ᱫᱤᱱ ᱛᱮ ᱪᱮᱫᱟᱜ ᱪᱚᱝ ᱡᱷᱟᱵᱩ ᱟᱨ ᱡᱷᱟᱵᱤ ᱫᱚ ᱜᱩᱯᱤ ᱴᱟᱺᱰᱤ ᱨᱮ ᱢᱤᱫ ᱛᱮ ᱛᱟᱦᱮᱱ ᱜᱮ ᱟᱹᱰᱤ ᱠᱤᱱ ᱠᱩᱥᱤᱭᱟᱜ ᱛᱟᱦᱮᱸ ᱠᱟᱱ᱾ ᱚᱱᱟ ᱫᱚ ᱵᱩᱰᱷᱤ ᱦᱚᱸᱭ ᱟᱸᱜᱚᱪ ᱛᱤᱭᱳᱜ ᱟᱠᱟᱫᱟ᱾ ᱞᱟᱦᱟ ᱛᱟᱭᱱᱚᱢ ᱮᱛᱚᱢ ᱠᱚᱸᱭᱮ ᱡᱟᱦᱟᱸ ᱫᱷᱟᱨᱮ ᱨᱮᱜᱮ ᱢᱤᱫ ᱛᱮ ᱡᱩᱫᱤ ᱠᱤᱱ ᱛᱟᱦᱮᱱᱟ, ᱛᱟᱦᱞᱮ ᱩᱱᱠᱤᱱᱟᱜ ᱠᱩᱥᱤ ᱨᱮᱱᱟᱜ ᱢᱩᱪᱟᱹᱫ ᱵᱟᱝ ᱛᱟᱦᱮᱱᱟ᱾ ᱛᱳᱭᱳ ᱦᱟᱰᱜᱟᱨ ᱟᱞᱚ ᱠᱚ ᱦᱤᱡᱩᱜ ᱢᱟ, ᱚᱱᱟ ᱫᱤᱥᱟᱹ ᱠᱟᱛᱮ ᱵᱩᱰᱷᱤ ᱫᱚ ᱠᱩᱲᱤ ᱠᱚᱲᱟ ᱠᱚ ᱥᱟᱱᱟᱢ ᱜᱮ ᱥᱮᱨᱮᱧ ᱮ ᱢᱮᱛᱟ ᱠᱚᱣᱟ᱾ ᱚᱱᱟᱛᱮ ᱵᱤᱨ ᱪᱚᱦᱟᱱ ᱛᱟᱦᱮᱱᱟ᱾ ᱚᱱᱟ ᱯᱷᱟᱸᱠ ᱨᱮᱜᱮ ᱚᱠᱚᱭ ᱫᱚ ᱠᱩᱫᱽᱨᱤ, ᱠᱟᱞᱞᱟ, ᱩᱫ, ᱯᱩᱴᱠᱟᱹ, ᱥᱟᱠᱟᱢ, ᱫᱟᱹᱛᱟᱹᱱᱤ, ᱞᱩᱢᱟᱹᱝ, ᱥᱩᱭᱟᱹᱞᱤ ᱠᱚ ᱫᱩᱠᱢᱟᱹ ᱡᱚᱝᱟ᱾ ᱵᱮᱨᱟᱛᱨᱤ ᱜᱩᱯᱤ ᱴᱟᱺᱰᱤ ᱨᱮ ᱚᱠᱚᱭ ᱫᱚ ᱯᱩᱥᱤ ᱯᱟᱱ, ᱚᱠᱚᱭ ᱠᱚᱫᱚ ᱰᱟᱹᱝᱜᱟᱹ ᱯᱟᱱ ᱡᱚᱢ ᱠᱟᱛᱮ ᱢᱚᱪᱟ ᱟᱨᱟᱜ ᱠᱟᱛᱮ ᱞᱟᱸᱫᱟ ᱵᱟᱲᱟ ᱡᱚᱝ ᱠᱟᱱᱟ᱾ ᱟᱠᱚ ᱦᱚᱸ ᱚᱠᱚᱭ ᱠᱚᱫᱚ ᱵᱟᱸᱫᱚ ᱱᱟᱹᱲᱤ ᱨᱮᱭᱟᱜ ᱢᱩᱫᱟᱹᱢ, ᱠᱮᱫᱳ ᱟᱲᱟᱜ ᱡᱚ ᱨᱮᱭᱟᱜ ᱡᱷᱩᱱᱠᱟᱹ, ᱵᱤᱨ ᱵᱟᱦᱟ ᱨᱮᱭᱟᱜ ᱢᱟᱞᱟ, ᱠᱟᱫᱟᱨ ᱱᱟᱜᱟᱞᱤᱭᱟᱹ ᱮᱢᱟᱱ ᱵᱟᱦᱟ ᱠᱚ ᱨᱮᱭᱟᱜ ᱥᱟᱡᱽ ᱛᱮ ᱥᱟᱡᱟᱣ ᱠᱟᱛᱮ ᱵᱤᱨ ᱠᱷᱚᱱ ᱫᱚᱱ ᱦᱟᱥᱟ ᱨᱮᱠᱚ ᱚᱰᱚᱠ ᱠᱮᱫ ᱠᱚᱣᱟ᱾ ᱰᱟᱹᱦᱤ ᱨᱮ ᱚᱰᱚᱠ ᱠᱟᱛᱮ ᱥᱟᱱᱟᱢ ᱜᱮ ᱢᱮᱨᱚᱢ ᱵᱷᱤᱰᱤ ᱠᱚ ᱞᱮᱠᱷᱟ ᱠᱮᱫ ᱠᱚ ᱛᱟᱠᱚᱣᱟ᱾ ᱥᱟᱱᱟᱢ ᱦᱚᱲ ᱨᱮᱱ ᱴᱷᱤᱠ ᱜᱮ ᱢᱮᱱᱟᱜ ᱠᱚ ᱛᱟᱠᱚᱣᱟ᱾ ᱢᱤᱫ ᱜᱷᱟᱹᱲᱤᱡ ᱰᱟᱹᱦᱤ ᱨᱮ ᱟᱹᱛᱤᱧ ᱛᱟᱭᱱᱚᱢ ᱟᱨᱦᱚᱸ ᱞᱮᱠᱲᱟ ᱠᱟᱴᱟ ᱵᱩᱨᱩ ᱜᱷᱳᱞ ᱛᱮ ᱟᱹᱛᱤᱧ ᱟᱹᱛᱤᱧ ᱛᱮᱠᱚ ᱨᱩᱣᱟᱹᱲ ᱠᱮᱫ ᱠᱚᱣᱟ᱾ ᱴᱷᱤᱠ ᱚᱱᱠᱟᱱ ᱚᱠᱛᱚ ᱛᱟᱞᱟ ᱵᱤᱨ ᱨᱮ ᱢᱤᱫ ᱟᱪᱷᱟᱲ ᱡᱳᱨ ᱛᱮ ᱫᱟᱜ ᱦᱮᱡ ᱮᱱᱟ ᱟᱨ ᱚᱱᱟ ᱨᱚᱢᱡᱷᱚᱢ ᱫᱟᱜ ᱚᱠᱛᱚ ᱜᱮ ᱛᱤᱱ ᱠᱚᱨᱮ ᱡᱷᱚᱛᱚ ᱦᱚᱲᱟᱜ ᱢᱮᱫ ᱨᱮ ᱫᱷᱩᱲᱤ ᱮᱨ ᱠᱟᱛᱮ ᱢᱤᱫᱴᱟᱝ ᱛᱳᱭᱳ ᱫᱚ ᱜᱚᱴ ᱛᱟᱞᱟᱛᱮ ᱵᱚᱞᱚ ᱟᱫᱮᱨ ᱟᱠᱟᱱᱟ᱾ ᱠᱷᱟᱱ ᱜᱮ ᱛᱳᱭᱳ ᱧᱮᱞᱛᱮ ᱡᱷᱚᱛᱚ ᱢᱮᱨᱚᱢ ᱵᱷᱤᱰᱤ ᱠᱚ ᱵᱷᱤᱲᱠᱟᱹᱣ ᱪᱟᱵᱟᱭᱮᱱᱟ ᱵᱚᱛᱚᱨ ᱛᱮ᱾ ᱡᱷᱟᱵᱤ ᱫᱚ ᱟᱪᱠᱟ ᱧᱮᱞ ᱧᱟᱢ ᱠᱟᱛᱮ ᱡᱳᱨ ᱛᱮ ᱢᱮᱱ ᱠᱮᱫᱟ, "ᱛᱳᱭᱳ ᱵᱩᱰᱷᱤ, ᱛᱳᱭᱳ ᱵᱩᱰᱷᱤ!" ᱵᱩᱰᱷᱤ ᱟᱡᱟᱜ ᱦᱟᱯᱟ ᱚᱛ ᱨᱮ ᱫᱟᱞ ᱫᱟᱞ ᱛᱮ ᱢᱮᱱ ᱠᱮᱫᱟᱭ, "ᱚᱠᱟᱨᱮ ᱢᱟᱹᱭ? ᱚᱠᱟᱨᱮ ᱡᱟᱹᱭ? ᱤᱱᱟᱹᱛᱮ ᱟᱨᱦᱚᱸ ᱵᱟᱹᱲᱛᱤ ᱢᱮᱨᱚᱢ ᱵᱷᱤᱰᱤ ᱠᱚ ᱦᱤᱨᱤᱡ ᱯᱟᱹᱥᱤᱨ ᱪᱟᱵᱟᱭᱮᱱᱟ᱾ ᱠᱚᱲᱟ ᱜᱤᱫᱽᱨᱟᱹ ᱠᱩᱲᱤ ᱜᱤᱫᱽᱨᱟᱹ ᱢᱮᱨᱚᱢ ᱵᱷᱤᱰᱤ ᱵᱟᱠᱛᱚ ᱛᱮ ᱚᱠᱚᱭ ᱫᱚ ᱡᱟᱹᱱᱩᱢ ᱛᱮᱠᱚ ᱦᱟᱫᱽᱨᱟᱣ ᱮᱱᱟ, ᱚᱠᱚᱭ ᱫᱚ ᱠᱩᱲᱤᱫ ᱨᱟᱢᱟ ᱡᱟᱹᱱᱩᱢ ᱨᱮᱠᱚ ᱡᱷᱟᱹᱞᱤᱭᱮᱱᱟ, ᱚᱠᱚᱭ ᱫᱚ ᱢᱮᱞᱮᱫ ᱡᱟᱹᱱᱩᱢ ᱡᱟᱸᱜᱟ ᱨᱮ ᱵᱚᱞᱚᱣᱟᱫ ᱠᱚᱣᱟ᱾ ᱟᱨ ᱵᱩᱰᱷᱤ ᱢᱟ ᱵᱩᱰᱷᱤ ᱮᱨᱟ ᱦᱚᱲ ᱫᱮᱭᱟ ᱢᱟᱭᱟ ᱛᱮᱜᱮ ᱦᱟᱦᱚ ᱯᱟᱯᱚ ᱪᱟᱵᱟᱭᱮᱱᱟ᱾ ᱤᱱᱠᱟᱹ ᱛᱮᱜᱮ ᱡᱟᱦᱟᱸ ᱠᱟᱛᱮ ᱰᱟᱹᱦᱤ ᱨᱮᱠᱚ ᱫᱟᱞ ᱩᱰᱩᱠ ᱠᱮᱫ ᱠᱚᱣᱟ᱾ ᱰᱟᱹᱦᱤ ᱨᱮ ᱩᱰᱩᱠ ᱠᱟᱛᱮ ᱡᱷᱚᱛᱚ ᱦᱚᱲ ᱜᱮ ᱟᱯᱱᱟᱨ ᱢᱮᱨᱚᱢ ᱵᱷᱤᱰᱤ ᱠᱚ ᱞᱮᱠᱷᱟᱭᱮᱫ ᱠᱚ ᱛᱟᱠᱚᱣᱟ᱾ ᱥᱟᱱᱟᱢ ᱦᱚᱲ ᱨᱮᱱ ᱜᱮᱠᱚ ᱴᱷᱤᱠ ᱜᱮ ᱢᱮᱱᱟᱜ ᱠᱚᱜᱮᱭᱟ, ᱢᱮᱱᱠᱷᱟᱱ ᱡᱷᱟᱹᱵᱤ ᱨᱮᱱ ᱜᱮ ᱯᱮᱭᱟ ᱢᱮᱨᱚᱢ ᱵᱟᱹᱱᱩᱜ ᱠᱚ ᱛᱟᱭᱟ, ᱢᱤᱫᱴᱟᱝ ᱮᱸᱜᱟ ᱟᱨ ᱵᱟᱨᱭᱟ ᱫᱟᱹᱲ ᱠᱮᱴᱮᱡ ᱦᱚᱯᱚᱱ, ᱟᱠᱚ ᱜᱮ ᱮᱸᱜᱟ ᱦᱚᱱ᱾ ᱠᱷᱟᱱ ᱜᱮ ᱵᱩᱰᱷᱤ ᱢᱮᱱ ᱠᱮᱫᱟ, "ᱫᱩ ᱡᱮ ᱡᱟᱦᱟᱸᱭ ᱜᱚᱲᱚᱣᱟᱭ ᱯᱮ ᱢᱮᱨᱚᱢ ᱯᱟᱸᱡᱟ᱾" ᱚᱠᱚᱭ ᱦᱚᱸ ᱜᱚᱲᱚ ᱵᱟᱝ ᱠᱚ ᱨᱮᱵᱮᱱ ᱞᱮᱱ ᱨᱮ ᱵᱩᱰᱷᱤ ᱫᱚ ᱡᱷᱟᱹᱵᱩ ᱜᱮ ᱡᱳᱨ ᱥᱟᱺᱦᱤᱡ ᱥᱟᱵ ᱩᱨᱤᱡ ᱠᱟᱛᱮ ᱢᱮᱛᱟ ᱫᱮᱭᱟ, "ᱫᱩᱭᱟ ᱡᱷᱟᱹᱵᱩ, ᱜᱚᱲᱚᱣᱟᱭ ᱢᱮ, ᱟᱢ ᱜᱮᱢ ᱪᱮᱴᱷᱟ ᱧᱚᱜ ᱟᱢ᱾" ᱱᱚᱛᱮ ᱡᱷᱟᱹᱵᱤ ᱩᱱᱤ ᱥᱟᱶ ᱢᱮᱨᱚᱢ ᱯᱟᱸᱡᱟ ᱪᱟᱞᱟᱜ ᱵᱟᱝ ᱥᱟᱱᱟᱭᱮ ᱠᱟᱱ ᱨᱮᱦᱚᱸ ᱵᱟᱝ ᱪᱟᱞᱟᱣ ᱠᱟᱛᱮ ᱯᱟᱨᱟᱝᱜᱚᱛ ᱵᱟᱹᱱᱩᱜ ᱛᱟᱭᱟ᱾ ᱱᱚᱛᱮ ᱚᱲᱟᱜ ᱠᱤᱥᱟᱹᱲᱟᱜ ᱨᱳᱦᱮᱫ, ᱮᱜᱮᱨ, ᱵᱚᱛᱚᱨ ᱟᱨ ᱱᱚᱛᱮ ᱵᱚᱦᱚᱜ ᱪᱮᱛᱟᱱ ᱨᱮ ᱦᱮᱸᱫᱮ ᱨᱤᱢᱤᱞ᱾ ᱟᱹᱰᱤ ᱜᱩᱱᱤ ᱵᱷᱟᱹᱵᱤ ᱠᱟᱛᱮ ᱪᱟᱞᱟᱣ ᱛᱮᱦᱚᱸᱭ ᱪᱟᱞᱟᱣ ᱮᱱ ᱜᱮᱭᱟ ᱡᱷᱟᱹᱵᱤ᱾ ᱢᱟᱲᱟᱝ ᱨᱮ ᱡᱷᱟᱹᱵᱤ, ᱛᱟᱭᱚᱢ ᱨᱮ ᱡᱷᱟᱹᱵᱩ᱾ ᱢᱚᱦᱰᱟᱭᱮᱱᱟ ᱠᱤᱱ ᱚᱠᱟ ᱥᱮᱫ ᱛᱮ ᱢᱮᱨᱚᱢ ᱠᱚ ᱨᱩᱣᱟᱹᱲ ᱞᱮᱫ ᱠᱚ᱾ ᱚᱠᱛᱚ ᱫᱚ ᱚᱠᱚᱭ ᱦᱚᱸ ᱵᱟᱭ ᱛᱟᱺᱜᱤ ᱛᱟᱲᱟᱜ ᱟᱠᱚᱣᱟ᱾ ᱧᱮᱞ ᱧᱮᱞᱛᱮ ᱥᱤᱸᱜᱟᱹᱭ ᱢᱟᱡᱟᱱ ᱵᱮᱨ ᱮᱱᱟ᱾ ᱫᱟᱜ ᱛᱟᱭᱱᱚᱢ ᱵᱤᱨ ᱵᱩᱨᱩ ᱠᱚᱨᱮ ᱜᱩᱸᱰᱨᱤ ᱯᱚᱛᱟᱢ ᱴᱤᱜ ᱴᱚᱲᱚᱜ ᱰᱷᱤᱯᱪᱩ ᱥᱟᱠᱟᱢ ᱯᱟᱹᱴᱤ ᱮᱢᱟᱱ ᱪᱮᱬᱮ ᱠᱚ ᱨᱟᱜ ᱥᱟᱰᱮ ᱡᱚᱝ ᱠᱟᱱᱟ᱾ ᱫᱟᱨᱮ ᱥᱟᱠᱟᱢ ᱨᱮ ᱡᱷᱟᱹᱞᱤ ᱫᱚᱦᱚ ᱟᱠᱟᱱ ᱴᱷᱚᱯ ᱫᱟᱜ ᱜᱷᱟᱹᱲᱤ ᱜᱷᱟᱹᱲᱤ ᱦᱚᱭ ᱛᱮ ᱥᱟᱲ ᱥᱚᱲ ᱡᱷᱟᱲᱜᱟᱣ ᱧᱩᱨᱩᱜ ᱠᱟᱱᱟ᱾ ᱚᱠᱟ ᱪᱚᱝ ᱵᱩᱡᱽ ᱠᱟᱛᱮ ᱡᱷᱟᱹᱵᱤ ᱦᱚᱲᱢᱚ ᱨᱮ ᱵᱟᱹᱭᱥᱟᱹᱣ ᱟᱠᱟᱱ ᱞᱚᱦᱚᱫ ᱞᱩᱜᱽᱲᱤᱡ ᱛᱮ ᱟᱨᱦᱚᱸᱭ ᱯᱟᱴᱷᱮ ᱠᱮᱴᱮᱡ ᱫᱚᱲᱦᱟᱭᱮᱱᱟ᱾ ᱛᱟᱭᱚᱢ ᱠᱷᱚᱱ ᱡᱷᱟᱹᱵᱩ ᱡᱷᱟᱹᱵᱤᱭᱟᱜ ᱦᱚᱲᱢᱚ ᱡᱟᱸᱜᱟ ᱮᱢᱟᱱ ᱠᱚ ᱧᱮᱞᱮᱫ ᱛᱟᱦᱮᱸ ᱠᱟᱱᱟ᱾ ᱪᱮᱫ ᱞᱮᱠᱟ ᱡᱷᱟᱹᱵᱤᱭᱟᱜ ᱦᱚᱲᱢᱚ ᱠᱷᱚᱱ ᱩᱢᱮᱨ ᱨᱮᱭᱟᱜ ᱱᱤᱪᱷᱨᱟᱹ ᱨᱩᱯ ᱪᱷᱤᱞᱠᱟᱹᱣ ᱩᱰᱩᱠᱚᱜ ᱠᱟᱱᱟ ᱟᱨ ᱵᱟᱹᱭ ᱵᱟᱹᱭ ᱛᱮ ᱩᱱᱤᱭᱟᱜ ᱟᱸᱥ ᱫᱚ ᱵᱟᱹᱲᱛᱤ ᱠᱷᱚᱱ ᱵᱟᱹᱲᱛᱤ ᱤᱫᱤᱜ ᱠᱟᱱ ᱛᱟᱭᱟ᱾ ᱵᱟᱝ ᱫᱚ ᱟᱡᱟᱜ ᱩᱢᱮᱨ ᱨᱮᱱᱟᱜ ᱠᱟᱛᱷᱟ ᱫᱤᱥᱟᱹ ᱠᱟᱛᱮ ᱵᱟᱝ ᱫᱚ ᱪᱮᱫ, ᱡᱷᱟᱹᱵᱤ ᱜᱷᱟᱹᱲᱤ ᱜᱷᱟᱹᱲᱤ ᱢᱮᱱᱮᱫ ᱛᱟᱦᱮᱸᱫ, "ᱡᱷᱟᱹᱵᱩ ᱢᱮᱨᱚᱢ ᱱᱤᱛᱚᱜ ᱫᱚ ᱵᱤᱨ ᱨᱮ ᱮᱠᱞᱟ ᱫᱚ ᱵᱟᱝ ᱠᱚ ᱛᱟᱦᱮᱱᱟ ᱪᱮᱫ ᱪᱚᱝ᱾ ᱱᱤᱛᱚᱜ ᱫᱚ ᱯᱟᱞᱮᱱ ᱡᱟᱦᱟᱸ ᱰᱟᱹᱦᱤ ᱫᱷᱟᱨᱮ ᱛᱮᱠᱚ ᱚᱰᱚᱠ ᱪᱟᱞᱟᱣ ᱟᱠᱟᱱᱟ᱾ ᱪᱚᱞᱚ ᱚᱱᱟ ᱰᱟᱹᱦᱤ ᱫᱷᱟᱨᱮ ᱠᱚᱨᱮ ᱜᱮᱞᱟᱝ ᱧᱮᱞ ᱠᱚᱣᱟ᱾" ᱡᱷᱟᱹᱵᱩᱭ ᱢᱮᱱ ᱠᱮᱫᱟ, "ᱡᱩᱫᱤ ᱵᱟᱹᱲᱭᱟᱹ ᱛᱩᱭᱩ ᱜᱮ ᱩᱠᱩ ᱠᱮᱫ ᱠᱚ ᱠᱷᱟᱱ, ᱛᱚᱵᱮ ᱰᱟᱹᱦᱤ ᱨᱮᱫᱚ ᱚᱠᱟᱨᱮᱢ ᱧᱟᱢ ᱠᱚᱣᱟ?" ᱠᱷᱟᱱ ᱜᱮ ᱡᱷᱟᱹᱵᱩᱭ ᱢᱮᱱ ᱠᱮᱫᱟ, "ᱪᱚᱞᱚ ᱛᱟᱦᱞᱮ ᱚᱱᱟ ᱵᱚᱸᱜᱟ ᱰᱩᱝᱨᱤ ᱪᱮᱛᱟᱱ ᱠᱷᱚᱱ ᱞᱟᱝ ᱠᱚᱭᱚᱜ ᱠᱚᱣᱟ, ᱯᱟᱪᱮᱫ ᱡᱟᱦᱟᱸ ᱫᱷᱟᱨᱮ ᱛᱮᱠᱚ ᱚᱰᱚᱠ ᱥᱮᱱ ᱟᱠᱟᱱ᱾" ᱠᱷᱟᱱ ᱜᱮ ᱵᱚᱸᱜᱟ ᱰᱩᱝᱨᱤ ᱪᱚᱴ ᱛᱮᱠᱤᱱ ᱨᱟᱠᱟᱵ ᱮᱱᱟ᱾ ᱰᱩᱝᱨᱤ ᱨᱟᱠᱟᱵ ᱠᱟᱛᱮ ᱵᱟᱱᱟ ᱦᱚᱲ ᱢᱤᱫ ᱛᱮ ᱰᱩᱝᱨᱤ ᱵᱚᱸᱜᱟ ᱠᱤᱱ ᱜᱚᱰ ᱟᱫᱮᱭᱟ᱾ ᱟᱨ ᱢᱚᱱᱮ ᱢᱚᱱᱮ ᱛᱮ ᱟᱹᱠᱤᱱᱟᱜ ᱨᱮᱸᱜᱮᱡ ᱨᱟᱵᱟᱝ ᱨᱮᱱᱟᱜ ᱠᱟᱛᱷᱟ ᱵᱚᱸᱜᱟ ᱠᱤᱱ ᱞᱟᱹᱭ ᱟᱫᱮᱭᱟ᱾ ᱟᱹᱰᱤ ᱥᱚᱱᱛᱚᱨ ᱛᱮ ᱫᱷᱤᱨᱤ, ᱫᱟᱨᱮ, ᱡᱟᱹᱱᱩᱢ, ᱡᱷᱩᱲ ᱮᱢᱟᱱ ᱠᱚᱠᱤᱱ ᱯᱟᱨᱚᱢᱚᱜ ᱠᱟᱱᱟ᱾ ᱚᱠᱟ ᱚᱠᱟ ᱡᱚᱠᱷᱮᱡ ᱫᱚ ᱱᱚᱣᱟ ᱫᱷᱤᱨᱤ ᱠᱷᱚᱱ ᱦᱟᱱᱟ ᱫᱷᱤᱨᱤ ᱯᱟᱨᱚᱢ ᱚᱠᱛᱚ ᱛᱤ ᱛᱤ ᱦᱚᱸᱠᱤᱱ ᱥᱟᱯᱟᱵ ᱠᱟᱱ ᱛᱟᱦᱮᱸ ᱠᱟᱱᱟ᱾ ᱰᱩᱝᱨᱤ ᱪᱚᱴ ᱨᱮ ᱫᱮᱡ ᱠᱟᱛᱮ ᱡᱷᱚᱛᱚ ᱠᱷᱚᱱᱟᱜ ᱩᱥᱩᱞ ᱫᱷᱤᱨᱤ ᱨᱮ ᱛᱤᱸᱜᱩ ᱠᱟᱛᱮ ᱥᱟᱱᱟᱢ ᱯᱟᱦᱴᱟ ᱠᱤᱱ ᱠᱚᱭᱚᱜ ᱟᱹᱪᱩᱨ ᱠᱮᱫᱟ᱾ ᱛᱤᱱ ᱫᱷᱟᱹᱵᱤᱡ ᱟᱹᱠᱤᱱᱟᱜ ᱢᱮᱫ ᱪᱟᱞᱟᱣᱮᱱ, ᱢᱮᱱᱠᱷᱟᱱ ᱚᱠᱟ ᱫᱷᱟᱨᱮ ᱦᱚᱸ ᱢᱮᱨᱚᱢ ᱜᱮ ᱵᱟᱝᱠᱤᱱ ᱧᱮᱞ ᱧᱟᱢ ᱞᱮᱫ ᱠᱚᱣᱟ᱾ ᱠᱷᱟᱹᱞᱤ ᱠᱤᱱ ᱧᱮᱞ ᱧᱟᱢ ᱠᱮᱫᱟ ᱫᱟᱨᱮ ᱱᱟᱹᱲᱤ ᱛᱮ ᱥᱟᱡᱟᱣ ᱟᱠᱟᱱ ᱟᱛᱳ ᱫᱤᱥᱚᱢ, ᱵᱟᱸᱫᱷ, ᱯᱩᱠᱷᱨᱤ, ᱜᱟᱰᱟ, ᱢᱩᱰᱩ, ᱵᱟᱹᱫᱽ, ᱵᱟᱹᱭᱦᱟᱹᱲ ᱠᱚᱨᱮᱱᱟᱜ ᱦᱟᱹᱞᱤ ᱦᱟᱹᱨᱭᱟᱹᱲ ᱦᱳᱲᱳ ᱜᱟᱹᱪᱷᱤ ᱦᱤᱸᱥᱤᱫ ᱦᱚᱭᱛᱮ ᱫᱚᱞᱮᱜ ᱠᱟᱱᱟ᱾ ᱧᱮᱞ ᱧᱟᱢ ᱠᱮᱫᱟ ᱠᱤᱱ ᱦᱟᱥᱟ ᱨᱮ ᱪᱮᱫ ᱞᱮᱠᱟ ᱵᱟᱨᱭᱟ ᱯᱮᱨᱮᱡ ᱜᱟᱰᱟ ᱨᱮᱭᱟᱜ ᱫᱟᱜ ᱫᱩᱞ ᱢᱮᱥᱟᱜ ᱠᱟᱱᱟ, ᱫᱟᱜ ᱫᱟᱜ ᱛᱟᱹᱯᱤᱧ ᱠᱟᱛᱮ ᱪᱷᱤᱞᱠᱟᱹᱜ ᱠᱟᱱᱟ᱾ ᱟᱨᱦᱚᱸ ᱢᱚᱱᱮ ᱢᱚᱱᱮ ᱛᱮ ᱢᱤᱫ ᱠᱟᱛᱮ ᱪᱮᱦᱮᱞ ᱪᱮᱯᱮᱞ ᱟᱹᱛᱩᱜ ᱠᱟᱱᱟ᱾ ᱟᱨ ᱠᱤᱱ ᱧᱮᱞ ᱧᱟᱢ ᱠᱮᱫᱟ ᱟᱹᱰᱤ ᱟᱹᱰᱤ ᱥᱟᱺᱜᱤᱧ ᱨᱮ ᱱᱚᱣᱟ ᱥᱮᱨᱢᱟ ᱨᱤᱢᱤᱞ ᱚᱛ ᱥᱟᱶ ᱢᱮᱥᱟ ᱟᱠᱟᱱ ᱞᱮᱠᱟ ᱟᱨ ᱚᱛ ᱨᱮ ᱢᱮᱥᱟ ᱟᱠᱟᱱ ᱞᱮᱠᱟ ᱧᱮᱞᱚᱜ ᱠᱟᱱᱟ᱾ ᱚᱸᱰᱮ ᱢᱤᱫᱴᱟᱝ ᱵᱟᱵᱮᱨ ᱞᱮᱠᱟ ᱧᱮᱞᱚᱜ ᱠᱟᱱᱟ, ᱡᱟᱦᱟᱸᱛᱮ ᱢᱤᱫ ᱥᱩᱛᱟᱹᱢ ᱛᱮ ᱱᱚᱣᱟ ᱫᱷᱟᱹᱨᱛᱤ ᱛᱚᱞ ᱮᱥᱮᱫ ᱟᱠᱟᱱ ᱞᱮᱠᱟ᱾ ᱧᱮᱞ ᱧᱮᱞ ᱛᱮ ᱯᱚᱞᱚᱢ ᱤᱫᱤᱜ ᱠᱟᱱᱟ᱾ ᱵᱩᱡᱽ ᱠᱮᱫᱟ ᱠᱤᱱ ᱱᱚᱣᱟ ᱥᱚᱦᱟᱜᱽ ᱫᱩᱞᱟᱹᱲ ᱡᱟᱱᱟᱢ ᱫᱤᱥᱚᱢ ᱨᱮᱭᱟᱜ ᱨᱩᱯ ᱟᱨ ᱨᱚᱝ ᱧᱮᱞ ᱞᱮᱠᱷᱟᱱ ᱵᱟᱝ ᱜᱟᱱᱚᱜᱼᱟ᱾ ᱛᱤᱱᱟᱹᱜ ᱜᱮ ᱧᱮᱞᱟ, ᱟᱨᱦᱚᱸ ᱩᱱᱟᱹᱜ ᱜᱮ ᱧᱮᱧᱮᱞ ᱥᱟᱱᱟᱣᱟ᱾ ᱱᱚᱣᱟ ᱢᱚᱱᱮ ᱨᱮᱱᱟᱜ ᱟᱸᱥ ᱫᱚ ᱛᱤᱥ ᱦᱚᱸ ᱵᱟᱝ ᱢᱮᱴᱟᱜᱼᱟ᱾ ᱵᱟᱹᱭ ᱵᱟᱹᱭ ᱛᱮ ᱰᱩᱝᱨᱤ ᱪᱚᱴ ᱠᱷᱚᱱ ᱫᱷᱟᱥᱱᱟᱜ ᱛᱮ ᱜᱷᱳᱞ ᱛᱮᱠᱤᱱ ᱟᱬᱜᱚ ᱤᱫᱤᱭᱮᱱᱟ᱾ ᱟᱨ ᱞᱟᱦᱟ ᱛᱟᱭᱱᱚᱢ ᱮᱛᱚᱢ ᱠᱚᱸᱭᱮ ᱟᱹᱰᱤ ᱥᱚᱱᱛᱚᱨ ᱛᱮᱠᱤᱱ ᱟᱛᱮᱱ ᱤᱫᱤᱭᱮᱫᱟ᱾ ᱴᱷᱤᱠ ᱚᱱᱠᱟᱱ ᱚᱠᱛᱚ ᱢᱤᱫᱴᱟᱝ ᱪᱟᱹᱴᱟᱹᱱᱤ ᱫᱷᱤᱨᱤ ᱞᱮᱵᱮᱫ ᱯᱟᱨᱚᱢ ᱡᱚᱦᱚᱜ ᱡᱷᱟᱹᱵᱩ ᱫᱚ ᱡᱷᱟᱹᱵᱤᱭᱟᱜ ᱜᱚᱜᱚ ᱞᱩᱜᱽᱲᱤ ᱟᱧᱪᱟᱨ ᱨᱮ ᱚᱨ ᱠᱟᱛᱮ ᱵᱟᱹᱭ ᱵᱟᱹᱭ ᱛᱮ ᱢᱮᱛᱟᱭ ᱠᱟᱱᱟ, "ᱡᱷᱟᱹᱵᱤ, ᱦᱟᱯᱮ ᱥᱮ ᱛᱤᱸᱜᱩ ᱞᱮᱱ ᱢᱮ᱾ ᱮᱠᱟᱞ ᱟᱞᱚᱢ ᱜᱳᱞᱟ, ᱢᱟᱥᱮ ᱟᱛᱮᱱ ᱢᱮ᱾ ᱱᱚᱣᱟ ᱮᱛᱚᱢ ᱯᱟᱦᱴᱟ ᱥᱮᱫ ᱢᱮᱨᱚᱢ ᱦᱚᱯᱚᱱ ᱨᱟᱜ ᱞᱮᱠᱟᱧ ᱟᱸᱡᱚᱢ ᱞᱮᱫᱟ᱾" ᱡᱷᱟᱹᱵᱤ ᱚᱠᱛᱚ ᱨᱮ ᱵᱟᱹᱲᱤᱡ ᱵᱩᱡᱷᱟᱹᱣ ᱠᱟᱛᱮ ᱡᱳᱨ ᱛᱮ ᱢᱮᱱ ᱠᱮᱫᱟᱭ, "ᱢᱮᱱ ᱥᱮ ᱡᱷᱟᱹᱵᱩ, ᱤᱧ ᱫᱚ ᱟᱧᱪᱟᱨ ᱠᱚᱨᱮ ᱟᱞᱚᱢ ᱚᱨ ᱵᱟᱲᱟᱧᱟ᱾ ᱱᱤᱛᱚᱜ ᱤᱧ ᱞᱮᱠᱟᱧ ᱵᱩᱡᱷᱟᱹᱣ ᱡᱚᱝ ᱠᱟᱱᱟ, ᱟᱢ ᱱᱤᱛᱚᱜ ᱵᱟᱛᱟᱨᱟᱢ ᱠᱟᱱᱟ᱾" ᱡᱷᱟᱹᱵᱤ ᱥᱮᱨᱢᱟ ᱨᱤᱢᱤᱞ ᱵᱚᱦᱚᱜ ᱨᱮ ᱠᱮᱪᱟᱜ ᱧᱩᱨᱟᱭ ᱠᱟᱱ ᱞᱮᱠᱟᱭ ᱵᱩᱡᱷᱟᱹᱣᱮᱫ ᱨᱮᱦᱚᱸ ᱡᱷᱟᱹᱵᱩᱣᱟᱜ ᱠᱟᱛᱷᱟ ᱞᱮᱠᱟᱛᱮ ᱥᱟᱢᱟᱝ ᱥᱟᱢᱟᱝ ᱛᱷᱤᱨ ᱛᱷᱟᱨ ᱛᱤᱸᱜᱩ ᱦᱩᱭᱮᱱ ᱜᱮ ᱛᱟᱭᱟ᱾ ᱠᱷᱟᱱ ᱜᱮ ᱟᱨᱦᱚᱸ ᱢᱮᱫ ᱢᱮᱫ ᱠᱤᱱ ᱠᱚᱯᱚᱭᱚᱜ ᱧᱟᱯᱟᱢᱮᱱᱟ᱾ ᱩᱱ ᱫᱚ ᱡᱟᱹᱱᱤᱡ ᱠᱷᱟᱱ ᱡᱷᱟᱹᱵᱤ ᱢᱚᱱᱮ ᱢᱚᱱᱮ ᱛᱮ ᱢᱮᱱ ᱡᱚᱝ ᱠᱟᱱᱟᱭ, "ᱱᱤᱛᱚᱜ ᱫᱚ ᱱᱩᱭ ᱜᱮ ᱜᱚᱜᱚᱭᱤᱡ ᱟᱨ ᱱᱩᱭ ᱜᱮ ᱵᱟᱧᱪᱟᱣᱤᱡ᱾" ᱠᱷᱟᱱ ᱜᱮ ᱵᱟᱨ ᱦᱚᱲ ᱵᱟᱨ ᱛᱤ ᱨᱮ ᱵᱟᱨᱭᱟ ᱠᱟᱛᱮ ᱯᱩᱱᱭᱟ ᱫᱷᱤᱨᱤ ᱥᱟᱵ ᱠᱟᱛᱮ ᱚᱠᱟ ᱫᱷᱟᱨᱮ ᱥᱟᱲ ᱥᱟᱲ ᱥᱟᱰᱮ ᱠᱤᱱ ᱟᱸᱡᱚᱢ ᱞᱮᱫᱟ᱾ ᱚᱱᱛᱮ ᱠᱚᱭᱚᱜ ᱠᱟᱛᱮ ᱛᱷᱤᱨ ᱛᱷᱟᱨ ᱠᱤᱱ ᱛᱤᱸᱜᱩ ᱵᱤᱫ ᱮᱱᱟ᱾ ᱧᱮᱞ ᱧᱟᱢ ᱠᱮᱫᱮᱭᱟ ᱠᱤᱱ ᱜᱟᱡᱟᱲ ᱵᱷᱤᱛᱨᱤ ᱨᱮ ᱛᱳᱭᱳᱣᱟᱜ ᱪᱩᱯᱤ ᱥᱮᱫ᱾ ᱛᱳᱭᱳ ᱫᱚ ᱯᱟᱹᱪ ᱯᱟᱹᱪ ᱛᱮ ᱯᱤᱪᱷᱞᱟᱹ ᱥᱮᱫ ᱛᱮ ᱛᱟᱲᱟᱢ ᱟᱠᱟᱫᱟ᱾ ᱢᱮᱨᱚᱢ ᱮᱸᱜᱟ ᱫᱚ ᱞᱩᱛᱩᱨ ᱨᱮ ᱜᱮᱨ ᱛᱤᱨᱩᱵ ᱟᱠᱟᱫᱮᱭᱟᱭ᱾ ᱚᱠᱟ ᱥᱮᱫ ᱛᱳᱭᱳᱭ ᱪᱟᱞᱟᱜ ᱠᱟᱱᱟ, ᱚᱱᱛᱮ ᱜᱮ ᱢᱮᱨᱚᱢ ᱮᱸᱜᱟ ᱦᱚᱸᱭ ᱪᱟᱞᱟᱜ ᱠᱟᱱᱟ᱾ ᱟᱨ ᱦᱚᱯᱚᱱ ᱠᱷᱟᱱ ᱫᱚ ᱱᱟᱯᱟᱭ ᱛᱟᱭᱚᱢ ᱛᱟᱭᱚᱢ ᱛᱮᱠᱤᱱ ᱨᱮᱞᱟᱣ ᱟᱠᱟᱱᱟ᱾ ᱛᱟᱭᱚᱢ ᱥᱮᱫ ᱛᱮ ᱛᱟᱲᱟᱢ ᱟᱠᱟᱫ ᱠᱷᱟᱹᱛᱤᱨ ᱛᱚᱭᱚ ᱫᱚ ᱡᱷᱟᱵᱩ ᱛᱤᱠᱤᱱ ᱫᱚ ᱵᱟᱭ ᱫᱤᱥᱟᱹ ᱟᱠᱟᱫ ᱠᱤᱱᱟ᱾ ᱡᱮᱠᱷᱚᱱ ᱥᱚᱨ ᱠᱷᱚᱱ ᱟᱨᱦᱚᱸ ᱥᱚᱨ ᱛᱮᱠᱤᱱ ᱦᱮᱡ ᱤᱫᱤᱜ ᱠᱟᱱᱟ, ᱡᱷᱟᱵᱩ ᱛᱤᱠᱤᱱ ᱢᱚᱱᱮ ᱢᱚᱱᱮ ᱛᱮᱠᱤᱱ ᱜᱚᱴᱟ ᱟᱠᱟᱫᱟ, ᱢᱤᱫ ᱛᱮ ᱵᱟᱨ ᱦᱚᱲ ᱛᱮ ᱛᱚᱭᱚ ᱫᱚ ᱫᱷᱤᱨᱤ ᱞᱟᱝ ᱜᱤᱰᱤ ᱟᱬᱜᱚ ᱟᱭᱟ᱾ ᱴᱷᱤᱠ ᱚᱱᱠᱟᱱ ᱚᱠᱛᱚ ᱛᱚᱭᱚ ᱫᱚ ᱚᱠᱟ ᱞᱮᱠᱟᱨ ᱪᱚᱝ ᱢᱮᱫ ᱟᱹᱪᱩᱨ ᱠᱟᱛᱮ ᱡᱷᱟᱵᱩ ᱛᱤᱠᱤᱱᱮ ᱫᱤᱥᱟᱹ ᱠᱮᱫ ᱠᱤᱱᱟ ᱟᱨ ᱵᱚᱛᱚᱨ ᱡᱟᱞᱟ ᱦᱩᱴᱯᱟᱴ ᱢᱮᱨᱚᱢ ᱮᱸᱜᱟ ᱟᱲᱟᱜ ᱦᱚᱴᱚ ᱠᱟᱛᱮ ᱫᱟᱹᱲ ᱟᱱᱟ᱾ ᱛᱤᱱ ᱠᱷᱚᱱ ᱪᱚᱭ ᱜᱮᱨ ᱛᱩᱸᱵᱩᱫ ᱟᱠᱟᱫᱮ ᱵᱮᱪᱟᱨᱮ ᱢᱮᱨᱚᱢ ᱮᱸᱜᱟ ᱛᱚᱭᱚᱭ ᱟᱲᱟᱜ ᱠᱮᱫᱮ ᱠᱷᱟᱱ ᱟᱹᱰᱤ ᱩᱥᱟᱹᱨᱟ ᱜᱮ ᱵᱩᱡᱽ ᱠᱮᱫ ᱛᱮ ᱟᱹᱰᱤ ᱨᱟᱣᱟᱞ ᱥᱟᱺᱦᱤᱡ ᱢᱮᱢᱮ ᱢᱮᱢᱮ ᱨᱟᱜ ᱥᱟᱰᱮ ᱠᱮᱫᱟ᱾ ᱟᱨ ᱮᱸᱜᱟᱛᱟᱜ ᱨᱟᱜ ᱟᱸᱡᱚᱢ ᱛᱮ ᱦᱚᱯᱚᱱ ᱦᱚᱸᱠᱤᱱ ᱨᱟᱜ ᱥᱟᱰᱮ ᱠᱮᱫᱟ᱾ ᱱᱤᱡᱷᱩᱢ ᱱᱤᱪᱚᱞ ᱵᱤᱨ ᱨᱮ ᱱᱤᱛᱚᱜ ᱫᱚ ᱡᱷᱟᱵᱩ ᱛᱤᱠᱤᱱ ᱢᱚᱛᱚ ᱫᱚ ᱵᱟᱝ, ᱱᱤᱛᱚᱜ ᱫᱚ ᱢᱚᱬᱮ ᱢᱚᱬᱮ ᱜᱚᱴᱟᱝ ᱡᱤᱭᱟᱹᱞᱤ ᱠᱚ ᱦᱩᱭ ᱮᱱᱟ᱾ ᱚᱱᱟᱛᱮ ᱵᱤᱨ ᱫᱚ ᱪᱚᱦᱟᱱ ᱧᱚᱜ ᱮᱱᱟ᱾ ᱡᱷᱟᱹᱵᱤ ᱦᱚᱸ ᱟᱫ ᱢᱮᱨᱚᱢᱮ ᱧᱟᱢ ᱨᱩᱣᱟᱹᱲ ᱠᱮᱫ ᱠᱚ ᱠᱷᱟᱱ ᱛᱤ ᱡᱟᱸᱜᱟ ᱦᱚᱲᱢᱚ ᱨᱟᱣᱟᱞ ᱥᱟᱺᱦᱤᱡ ᱮ ᱵᱩᱡᱽ ᱠᱮᱫ ᱛᱮ ᱟᱹᱰᱤ ᱟᱹᱴᱩᱯᱟᱹᱴᱩ ᱚᱲᱟᱜ ᱢᱚᱦᱰᱟ ᱛᱮᱭ ᱞᱟᱜᱟ ᱠᱮᱫ ᱠᱚᱣᱟ᱾ ᱟᱨ ᱡᱷᱟᱵᱩ ᱵᱟᱹᱭ ᱵᱟᱹᱭ ᱛᱮ ᱡᱷᱟᱹᱵᱤ ᱛᱟᱭᱚᱢ ᱛᱟᱭᱚᱢ ᱛᱮ ᱛᱟᱲᱟᱢ ᱟᱹᱜᱩ ᱠᱮᱫᱟ ᱟᱨ ᱜᱩᱯᱤ ᱴᱟᱺᱰᱤ ᱛᱮᱠᱤᱱ ᱞᱟᱜᱟ ᱥᱮᱴᱮᱨ ᱠᱮᱫ ᱠᱚᱣᱟ᱾ ᱜᱩᱯᱤ ᱴᱟᱺᱰᱤ ᱨᱮ ᱵᱩᱰᱷᱤ ᱠᱩᱞᱤ ᱠᱮᱫ ᱠᱤᱱᱟ, "ᱦᱮᱸᱫᱟ ᱱᱟ, ᱚᱠᱟ ᱨᱮᱵᱤᱱ ᱧᱟᱢ ᱠᱮᱫ ᱠᱚᱣᱟ?" ᱡᱷᱟᱵᱩ ᱟᱨ ᱡᱷᱟᱹᱵᱤ ᱢᱤᱫ ᱛᱮᱠᱤᱱ ᱞᱟᱹᱭ ᱠᱮᱫᱟ, "ᱪᱮᱫ ᱮᱢ ᱞᱟᱹᱭᱟ ᱵᱩᱰᱷᱤ, ᱢᱤᱫᱴᱟᱝ ᱛᱚᱭᱚ ᱛᱮᱜᱮ ᱯᱮ ᱯᱮ ᱜᱚᱴᱟᱝ ᱢᱮᱨᱚᱢᱮ ᱜᱚᱦᱚᱲ ᱞᱮᱫ ᱠᱚᱣᱟ᱾" ᱮᱫᱽᱨᱮ ᱠᱟᱛᱮ ᱵᱩᱰᱷᱤ ᱢᱮᱱ ᱠᱮᱫᱟ, "ᱛᱚᱭᱚ ᱨᱟᱯᱟᱜ ᱜᱮ ᱫᱚ ᱟᱥ ᱨᱮᱸᱜᱮᱡ ᱵᱟᱝ ᱢᱮᱴᱟᱣ ᱞᱮᱱ ᱛᱟᱭᱟ᱾" ᱢᱮᱱᱠᱷᱟᱱ ᱵᱩᱰᱷᱤ ᱫᱚ ᱵᱟᱭ ᱟᱸᱜᱚᱪ ᱛᱤᱭᱳᱜ ᱫᱟᱲᱮᱭᱟᱫᱟ ᱢᱤᱫ ᱫᱷᱟᱣ ᱛᱮ ᱵᱟᱨ ᱦᱚᱲᱟᱜ ᱟᱥ ᱨᱮᱸᱜᱮᱡ ᱢᱮᱴᱟᱣ ᱨᱮᱱᱟᱜ ᱫᱟᱣ ᱨᱟᱹᱯᱩᱫ ᱮᱱ ᱛᱟᱹᱠᱤᱱᱟ ᱢᱮᱱᱛᱮ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾